ᱱᱚᱣᱟ ᱡᱟᱦᱟᱸ ᱪᱤᱛᱟᱹᱨ ᱟᱵᱚ ᱵᱚᱱ ᱧᱮᱞᱮᱫ ᱠᱟᱱᱟ, ᱱᱚᱣᱟ ᱪᱤᱛᱟᱹᱨ ᱨᱮ ᱧᱮᱞᱚᱜᱚᱜ ᱠᱟᱱᱟ ᱡᱮ ᱯᱮ ᱦᱚᱲ ᱛᱤᱸᱜᱩ ᱢᱮᱱᱟᱜ ᱟᱠᱟᱫ ᱠᱚᱣᱟ ᱢᱤᱫᱴᱟᱝ ᱠᱟᱜᱚᱡᱽ ᱥᱟᱵ ᱠᱟᱛᱮ᱾ ᱱᱩᱠᱩ ᱡᱟᱦᱟᱸ ᱢᱚᱡᱽᱵᱩᱨ ᱨᱮ ᱱᱤᱛ ᱢᱮᱱᱟᱜ ᱟᱠᱟᱫ ᱠᱚᱣᱟ, ᱱᱩᱠᱩᱣᱟᱜ ᱚᱲᱟᱜ ᱦᱚᱸᱯᱮ ᱧᱮᱞ ᱫᱟᱲᱮᱭᱟᱜ ᱠᱟᱱᱟ ᱟᱹᱰᱤ ᱵᱟᱹᱲᱤᱡ ᱦᱟᱞᱚᱛ ᱨᱮ ᱢᱮᱱᱟᱜ ᱟᱠᱟᱫᱟ, ᱪᱮᱫᱟᱜ ᱥᱮ ᱱᱚᱣᱟ ᱚᱲᱟᱜ ᱨᱮ ᱵᱟᱵᱟ ᱦᱚᱲ ᱵᱟᱹᱱᱩᱜ ᱟᱠᱟᱫ ᱠᱚᱣᱟ᱾ ᱱᱚᱣᱟ ᱚᱲᱟᱜ ᱨᱮᱱ ᱵᱟᱵᱟ ᱦᱚᱲ ᱠᱟᱹᱢᱤ ᱮᱢ ᱧᱩᱛᱩᱢ ᱮᱢ ᱠᱟᱛᱮ ᱡᱚᱢᱢᱩ ᱠᱟᱥᱢᱤᱨ ᱠᱚ ᱤᱫᱤ ᱟᱠᱟᱫ ᱠᱚᱣᱟ 2019 ᱨᱮ᱾ ᱱᱚᱣᱟ ᱡᱟᱦᱟᱸ ᱥᱟᱱᱛᱟᱲ ᱜᱷᱟᱨᱚᱸᱡᱽ ᱨᱮᱭᱟᱜ ᱡᱟᱦᱟᱸ ᱪᱤᱛᱟᱹᱨ ᱟᱵᱚ ᱵᱚᱱ ᱧᱮᱞ ᱫᱟᱲᱮᱭᱟᱜ ᱠᱟᱱᱟ, ᱱᱚᱣᱟ ᱪᱤᱛᱟᱹᱨ ᱫᱚ ᱠᱟᱱᱟ ᱡᱷᱟᱲᱠᱷᱚᱸᱰ ᱯᱚᱱᱚᱛ ᱨᱮᱭᱟᱜ ᱫᱩᱢᱠᱟ ᱠᱟᱴᱷᱤᱠᱩᱱᱰ ᱛᱷᱟᱱᱟ ᱴᱚᱴᱷᱟ ᱨᱮᱭᱟᱜ ᱡᱟᱝᱞᱟ ᱟᱹᱛᱩ ᱨᱮᱭᱟᱜ᱾ ᱱᱚᱣᱟ ᱟᱹᱛᱩ ᱨᱮᱱ ᱜᱮ ᱯᱮᱭᱟ ᱵᱟᱵᱟ ᱦᱚᱲ ᱡᱚᱢᱢᱩ ᱠᱟᱥᱢᱤᱨ ᱨᱮᱭᱟᱜ ᱞᱮᱦ ᱞᱟᱫᱟᱠᱷ ᱨᱮ 5 ᱥᱮᱨᱢᱟ ᱢᱟᱲᱟᱝ ᱨᱮ ᱠᱟᱹᱢᱤ ᱮᱢ ᱧᱩᱛᱩᱢ ᱢᱮᱱ ᱠᱟᱛᱮ ᱡᱚᱢᱢᱩ ᱠᱟᱥᱢᱤᱨ ᱛᱮᱠᱚ ᱤᱫᱤ ᱟᱠᱟᱫ ᱠᱚᱣᱟ᱾ ᱟᱨ ᱩᱱ ᱠᱷᱚᱱ ᱜᱮ ᱩᱱᱠᱩ ᱵᱟᱵᱟ ᱦᱚᱲ ᱫᱚ ᱚᱲᱟᱜ ᱛᱮ ᱵᱟᱝ ᱠᱚ ᱨᱩᱣᱟᱹᱲ ᱟᱠᱟᱱᱟ᱾ ᱟᱨ ᱩᱱᱤ ᱮᱡᱮᱱᱴ ᱵᱤᱨᱩᱫᱷ ᱛᱮᱜᱮ ᱠᱟᱴᱷᱤᱠᱩᱱᱰ ᱛᱷᱟᱱᱟ ᱨᱮ ᱯᱟᱨᱚᱢᱮᱱ ᱚᱛᱮ ᱢᱟᱦᱟ ᱦᱤᱞᱳᱜ ᱢᱤᱫᱴᱟᱝ ᱢᱟᱢᱞᱟ ᱠᱚ ᱫᱟᱨᱡᱽ ᱠᱟᱫᱟ᱾ ᱟᱨ ᱚᱱᱟ ᱢᱟᱢᱞᱟ ᱨᱮᱭᱟᱜ ᱪᱤᱴᱷᱤ ᱜᱮ ᱱᱩᱠᱩ ᱜᱚᱜᱚ ᱦᱚᱲᱟᱜ ᱛᱤ ᱨᱮᱵᱚᱱ ᱧᱮᱞ ᱫᱟᱲᱮᱭᱟᱜ ᱠᱟᱱᱟ᱾ ᱱᱩᱠᱩ ᱥᱟᱱᱛᱟᱲ ᱜᱷᱟᱨᱚᱸᱡᱽ ᱨᱮᱱ ᱜᱚᱜᱚ ᱦᱚᱲ ᱠᱚᱣᱟᱜ ᱟᱨᱳᱯ ᱢᱮᱱᱟᱜ ᱠᱟᱫᱟ ᱡᱮ ᱱᱤᱛ ᱟᱞᱮ ᱟᱹᱰᱤ ᱵᱟᱹᱲᱤᱡ ᱦᱟᱞᱚᱛ ᱨᱮ ᱢᱮᱱᱟᱜ ᱟᱠᱟᱫ ᱞᱮᱭᱟ, ᱪᱮᱫᱟᱜ ᱥᱮ ᱟᱞᱮ ᱚᱲᱟᱜ ᱨᱮᱱ ᱵᱟᱵᱟ ᱦᱚᱲ ᱥᱤᱠᱟᱨᱤᱯᱟᱲᱟ ᱛᱷᱟᱱᱟ ᱴᱚᱴᱷᱟ ᱨᱮᱭᱟᱜ ᱫᱩᱫᱷᱟᱱᱤ ᱟᱛᱩ ᱨᱮᱱ ᱟᱞᱚᱢ ᱟᱱᱥᱟᱨᱤ ᱯᱟᱨᱚᱢᱮᱱ 25 ᱚᱠᱴᱳᱵᱚᱨ 2019 ᱨᱮ ᱠᱟᱴᱷᱤᱠᱩᱱᱰ ᱛᱷᱟᱱᱟ ᱴᱚᱴᱷᱟ ᱨᱮᱭᱟᱜ ᱡᱟᱝᱞᱟ ᱟᱛᱩ ᱨᱮᱱ ᱰᱮᱦᱨᱤ ᱢᱟᱨᱟᱱᱰᱤ, ᱥᱤᱵᱫᱷᱚᱱ ᱢᱩᱨᱢᱩ, ᱥᱴᱤᱯᱷᱟᱱ ᱢᱩᱨᱢᱩ ᱮᱲᱮ ᱠᱟᱛᱮ ᱟᱨ ᱵᱟᱝ ᱠᱟᱹᱢᱤ ᱮᱢ ᱧᱩᱛᱩᱢ ᱠᱟᱛᱮ ᱡᱚᱢᱢᱩ ᱠᱟᱥᱢᱤᱨ ᱤᱫᱤ ᱟᱠᱟᱫ ᱠᱚᱣᱟᱭ᱾ ᱟᱨ ᱱᱚᱣᱟ ᱵᱟᱵᱚᱛ ᱛᱮ ᱟᱞᱮ ᱩᱱᱤ ᱮᱡᱮᱱᱴ ᱞᱮ ᱠᱩᱞᱤ ᱠᱮᱫᱮᱭᱟ ᱡᱮ ᱟᱞᱮ ᱨᱮᱱ ᱚᱲᱟᱜ ᱦᱚᱲ ᱚᱠᱟᱛᱮᱢ ᱤᱫᱤ ᱟᱠᱟᱫ ᱠᱚᱣᱟ? ᱟᱫᱚ ᱱᱚᱣᱟ ᱵᱟᱵᱚᱛ ᱛᱮ ᱮᱡᱮᱱᱴ ᱟᱞᱮ ᱜᱮ ᱦᱩᱢᱠᱤ ᱮᱢ ᱟᱠᱟᱫ ᱞᱮᱭᱟᱭ᱾ ᱫᱩᱫᱷᱟᱱᱤ ᱨᱮᱱ ᱟᱞᱚᱢ ᱟᱱᱥᱟᱨᱤ ᱤᱧ ᱨᱮᱱ ᱚᱲᱟᱜ ᱦᱚᱲᱮ ᱤᱫᱤ ᱟᱠᱟᱫᱮᱭᱟ ᱠᱟᱹᱢᱤ ᱢᱮᱱᱛᱮ, ᱟᱨ ᱵᱟᱭ ᱟᱹᱜᱩ ᱞᱮᱫᱮ ᱛᱤᱧᱟ᱾ ᱦᱩᱭᱱᱟ 4 ᱵᱚᱪᱷᱚᱨ ᱫᱚ ᱵᱚᱞᱮ᱾ ᱪᱟᱞᱟᱜ ᱡᱚᱠᱷᱚᱡ ᱮ ᱦᱮᱡ ᱞᱮᱱᱟ ᱛᱚ, ᱟᱫᱚᱧ ᱢᱮᱛᱟᱭ ᱠᱟᱱᱟ, "ᱚᱠᱟᱛᱮᱢ ᱤᱫᱤᱭᱮᱫ ᱠᱚᱣᱟ?" ᱟᱫᱚᱭ ᱢᱮᱱᱫᱟ, "ᱤᱧ ᱫᱚᱧ ᱤᱫᱤᱭᱮᱫ ᱠᱚᱣᱟ ᱠᱟᱹᱢᱤ, ᱪᱮᱫ ᱠᱚ ᱢᱮᱛᱟᱜ ᱠᱟᱱᱟ, ᱡᱚᱢᱢᱩ ᱠᱟᱥᱢᱤᱨ᱾ ᱡᱚᱢᱢᱩ ᱠᱟᱥᱢᱤᱨ ᱤᱧ ᱤᱫᱤᱭᱮᱫ ᱠᱚᱣᱟ᱾" ᱟᱫᱚᱧ ᱢᱮᱛᱟᱭ ᱠᱟᱱᱟ, "ᱛᱚᱵᱮ ᱪᱮᱫ ᱞᱮᱠᱟ ᱵᱚᱞᱮ ᱵᱮᱛᱚᱱ ᱫᱚᱢ ᱤᱫᱤᱭᱮᱫ ᱠᱚᱣᱟ?" ᱟᱫᱚᱭ ᱞᱟᱹᱭᱟᱫᱤᱧᱟ, "ᱡᱚᱢ ᱧᱩ ᱵᱟᱫᱤᱧ ᱤᱫᱤᱭᱮᱫ ᱠᱚᱣᱟ 12,500᱾" ᱟᱫᱚᱧ ᱢᱮᱛᱟᱭ ᱠᱟᱱᱟ, "ᱛᱚᱵᱮ ᱠᱟᱹᱴᱤᱡ ᱠᱟᱹᱴᱤᱡ ᱜᱤᱫᱽᱨᱟᱹ ᱦᱮᱱᱟᱜ ᱠᱚᱛᱤᱧᱟ ᱟᱨ ᱤᱭᱟᱹᱢ ᱤᱫᱤᱭᱮᱫ ᱠᱚᱣᱟ, ᱤᱧ ᱫᱚ ᱠᱟᱹᱢᱤ ᱠᱟᱛᱮ ᱵᱟᱹᱧ ᱟᱹᱥᱩᱞ ᱫᱟᱲᱮᱭᱟᱠᱚᱣᱟ, ᱨᱮᱸᱜᱮᱡ ᱦᱚᱲ ᱠᱟᱱᱟᱞᱮ᱾" ᱟᱫᱚᱭ ᱢᱮᱱᱫᱟ, "ᱤᱧ ᱠᱟᱹᱢᱤ ᱠᱟᱛᱮ ᱯᱚᱭᱥᱟᱧ ᱠᱩᱞ ᱟᱯᱮ ᱜᱮᱭᱟ ᱦᱟᱸᱜ᱾ ᱟᱫᱚ ᱛᱤᱱᱟᱹᱜ ᱯᱚᱭᱥᱟᱢ ᱫᱚᱦᱚᱭᱟ?" ᱟᱫᱚᱧ ᱢᱮᱱᱫᱟ, "ᱤᱧ ᱫᱚ 6,000 ᱜᱟᱱ ᱫᱚᱧ ᱫᱚᱦᱚᱭᱟ᱾" ᱟᱫᱚ 6,000 ᱫᱚᱭ ᱫᱚᱦᱚ ᱦᱚᱴᱚ ᱟᱹᱫᱤᱧ ᱛᱟᱦᱮᱱ ᱜᱮᱭᱟ᱾ ᱟᱫᱚ ᱤᱫᱤ ᱠᱟᱛᱮ 6 ᱢᱟᱹᱦᱱᱟᱹᱭ ᱜᱟᱞᱢᱟᱨᱟᱣ ᱦᱚᱪᱚ ᱠᱤᱫᱤᱧᱟ, ᱟᱨ ᱛᱟᱭᱚᱢ ᱛᱮᱫᱚ ᱵᱟᱭ ᱜᱟᱞᱢᱟᱨᱟᱣ ᱦᱚᱪᱚ ᱞᱤᱫᱤᱧᱟ ᱩᱱᱠᱩ ᱚᱲᱟᱜ ᱦᱚᱲ ᱛᱮ, ᱤᱧ ᱨᱮᱱ ᱚᱲᱟᱜ ᱦᱚᱲ ᱥᱚᱸᱜᱮ᱾ ᱟᱫᱚᱧ ᱪᱟᱞᱟᱜ ᱦᱤᱡᱩᱜ ᱠᱷᱟᱡ ᱦᱚᱸ ᱮᱜᱮᱨᱤᱧᱟ, ᱢᱤᱛᱟᱹᱧᱟ, "ᱟᱯᱮ ᱨᱮᱱ ᱫᱚ ᱵᱟᱹᱧ ᱧᱮᱞ ᱠᱟᱜ ᱠᱚᱣᱟ, ᱵᱟᱹᱧ ᱵᱟᱰᱟᱭᱟ ᱤᱧ ᱫᱚ, ᱚᱠᱟ ᱥᱮᱫ ᱯᱮ ᱦᱤᱡᱩᱜ ᱠᱟᱱᱟ?" ᱛᱤᱥᱮ ᱤᱫᱤ ᱞᱮᱫ ᱠᱚᱣᱟ? 2019 ᱜᱟᱱ ᱨᱮ ᱥᱮ 20? 19 ᱨᱮ᱾ ᱛᱚ ᱚᱱᱟ ᱵᱤᱪ ᱨᱮ ᱩᱱᱠᱩ ᱡᱟᱦᱟᱸ ᱠᱚ ᱪᱟᱞᱟᱣ ᱞᱮᱱᱟ, ᱟᱯᱮ ᱨᱮᱱ ᱦᱚᱲ, ᱛᱚ ᱩᱱᱠᱩ ᱥᱟᱛᱮ ᱜᱟᱞᱢᱟᱨᱟᱣ ᱵᱟᱝ ᱦᱩᱭᱩᱜ ᱠᱟᱱ ᱛᱟᱦᱮᱱᱟ? ᱚᱱᱮ 6 ᱢᱟᱹᱦᱱᱟᱹ ᱜᱟᱱᱤᱧ ᱜᱟᱞᱢᱟᱨᱟᱣ ᱞᱮᱫᱟ, ᱟᱨ ᱵᱟᱹᱧ ᱜᱟᱞᱢᱟᱨᱟᱣ ᱠᱟᱱᱟ᱾ ᱛᱚ ᱤᱥᱠᱮ ᱵᱟᱫ ᱟᱞᱚᱢ ᱵᱟᱯᱮ ᱢᱮᱛᱟᱭ ᱠᱟᱱᱟ ᱚᱠᱟᱨᱮ ᱢᱮᱱᱟᱜ ᱠᱚ ᱛᱟᱞᱮᱭᱟ, ᱵᱟᱹᱱᱩᱜ ᱠᱚ ᱛᱟᱞᱮᱭᱟ? ᱞᱟᱹᱭ ᱵᱚᱞᱮ ᱠᱩᱞᱤ ᱠᱮᱫ ᱞᱮᱭᱟᱭ ᱛᱚ, ᱟᱫᱚᱭ ᱢᱮᱛᱟᱭ ᱠᱟᱱᱟ, ᱟᱞᱮ ᱞᱮ ᱢᱮᱛᱟᱭ ᱠᱟᱱᱟ, ᱟᱫᱚᱭ ᱢᱮᱱᱫᱟ, ᱵᱟᱨ ᱯᱮ ᱫᱤᱱ ᱫᱚ ᱮᱲᱮ ᱠᱮᱫ ᱞᱮᱭᱟ, ᱵᱚᱞᱮ ᱠᱟᱹᱢᱤᱧ ᱦᱟᱹᱴᱤᱧ ᱟᱠᱟᱫ ᱠᱚᱣᱟ᱾ ᱟᱨᱦᱚᱸ ᱛᱟᱭᱚᱢ ᱛᱮᱫᱚᱭ ᱢᱮᱛᱟ ᱞᱮ ᱠᱟᱱᱟ, ᱵᱚᱞᱮ ᱴᱟᱣᱟᱨ ᱵᱟᱝ ᱥᱟᱵᱚᱜᱼᱟ, ᱟᱹᱰᱤ ᱪᱚᱯᱚᱜ ᱨᱮ ᱦᱮᱱᱟᱜ ᱠᱚᱣᱟ᱾ ᱤᱥᱠᱮ ᱵᱟᱫ ᱟᱨᱦᱚᱸ ᱛᱟᱭᱚᱢ ᱛᱮᱫᱚᱭ ᱢᱮᱛᱟ ᱞᱮ ᱠᱟᱱᱟ, ᱵᱚᱞᱮ ᱵᱟᱹᱧ ᱧᱮᱞ ᱟᱠᱟᱫ ᱠᱚᱣᱟ ᱟᱯᱮ ᱨᱮᱱ ᱫᱚ᱾ ᱡᱟᱦᱟᱸᱭ ᱤᱫᱤ ᱠᱮᱫ ᱠᱚᱣᱟ, ᱦᱮᱸ, ᱟᱱᱥᱟᱨ ᱩᱱᱤ ᱜᱮ? ᱦᱮᱸ, ᱩᱱᱤ ᱜᱮ᱾ ᱚᱱᱠᱟᱭ ᱫᱟ? ᱦᱮᱸ᱾ ᱮᱴᱟᱜ ᱦᱚᱲ ᱫᱚ ᱵᱟᱝ, ᱮᱱᱛᱮ ᱩᱱᱤ ᱜᱮ᱾ ᱟᱫᱚ ᱚᱱᱠᱟᱧ ᱢᱮᱱ ᱠᱮᱫ ᱠᱷᱟᱡ, ᱟᱫᱚ ᱵᱟᱨ ᱯᱮ ᱫᱤᱱᱤᱧ ᱪᱟᱞᱟᱣ ᱦᱮᱡ ᱮᱱ ᱠᱷᱟᱡ ᱫᱚ, ᱮᱱᱛᱮᱫ ᱛᱟᱭᱚᱢ ᱛᱮᱫᱚ ᱜᱤᱫᱽᱨᱟᱹ ᱠᱟᱹᱴᱤᱡ ᱠᱟᱹᱴᱤᱡ ᱛᱮ, ᱟᱫᱚ ᱟᱨᱦᱚᱸ ᱵᱟᱨᱭᱟ ᱛᱟᱞᱮ ᱵᱩᱰᱷᱤ ᱦᱟᱲᱟᱢ ᱠᱤᱱ ᱛᱟᱦᱮᱸ ᱠᱟᱱ ᱛᱟᱞᱮᱭᱟ᱾ ᱟᱫᱚ ᱩᱱᱠᱤᱱ ᱦᱟᱱᱛᱮ ᱱᱟᱛᱮ ᱠᱟᱹᱢᱤ ᱠᱟᱛᱮ ᱤᱧ ᱟᱹᱥᱩᱞᱮᱫ ᱠᱚᱣᱟᱹᱧ, ᱮᱱᱛᱮ ᱪᱤᱠᱟᱹᱭᱟᱢ? ᱚᱠᱟᱛᱮ ᱤᱧ? ᱟᱪᱪᱷᱟ, ᱛᱚ ᱟᱞᱚᱢ ᱟᱱᱥᱟᱨ ᱴᱷᱮᱡ ᱩᱱᱠᱩ ᱚᱲᱟᱜ ᱮᱢ ᱪᱟᱞᱟᱜ ᱠᱟᱱ ᱛᱟᱦᱮᱱᱟ, ᱛᱚ ᱩᱱᱤ ᱪᱮᱫ ᱮ ᱢᱮᱛᱟᱢ ᱠᱟᱱ ᱛᱟᱦᱮᱱᱟ? ᱪᱮᱫ ᱢᱤᱛᱟᱹᱧ ᱠᱟᱱ ᱛᱟᱦᱮᱱᱟ? ᱢᱤᱛᱟᱹᱧ ᱠᱟᱱ ᱛᱟᱦᱮᱱᱟ, "ᱟᱞᱚᱢ ᱦᱤᱡᱩᱜᱼᱟ, ᱵᱟᱹᱧ ᱧᱮᱞ ᱠᱟᱜ ᱠᱚᱛᱟᱢᱟ᱾ ᱤᱧ ᱫᱚ ᱵᱟᱹᱧ ᱤᱫᱤ ᱠᱟᱜ ᱠᱚᱣᱟ᱾" ᱞᱟᱦᱟ ᱫᱚ ᱤᱫᱤ ᱡᱚᱠᱷᱟᱡ ᱫᱚ ᱞᱟᱹᱭᱟ, ᱛᱟᱭᱚᱢ ᱛᱮᱫᱚ ᱢᱤᱛᱟᱹᱧ ᱠᱟᱱᱟ, "ᱵᱟᱹᱧ ᱧᱮᱞ ᱠᱟᱜ ᱠᱚᱣᱟ, ᱵᱟᱹᱧ ᱤᱫᱤ ᱠᱟᱜ ᱠᱚᱣᱟ, ᱤᱧᱟᱹᱜ ᱚᱲᱟᱜ ᱟᱞᱚᱢ ᱦᱤᱡᱩᱜᱼᱟ᱾ ᱵᱟᱢ ᱵᱟᱲᱟᱭᱟ ᱡᱚᱞᱦᱟ ᱡᱟᱹᱛ ᱪᱮᱫ ᱞᱮᱠᱟᱱ ᱠᱷᱟᱪᱟᱲ ᱠᱟᱱᱟᱞᱮ?" ᱦᱮᱸ᱾ ᱱᱩᱭ ᱡᱟᱦᱟᱸᱭ ᱫᱩᱫᱷᱟᱱᱤ ᱟᱛᱳ ᱨᱮᱱ ᱮᱡᱮᱱᱴ ᱢᱮᱱᱫᱚ ᱟᱞᱚᱢ ᱟᱱᱥᱟᱨᱤ ᱢᱮᱱᱟᱭ ᱠᱟᱫᱮᱭᱟ, ᱩᱱᱤ ᱱᱩᱠᱩ ᱯᱮᱭᱟ ᱵᱟᱵᱟ ᱦᱚᱲ ᱠᱟᱹᱢᱤ ᱮᱢ ᱧᱩᱛᱩᱢ ᱮᱢ ᱠᱟᱛᱮ ᱡᱟᱦᱟᱸ ᱡᱚᱢᱢᱩ ᱠᱟᱥᱢᱤᱨ ᱛᱮ ᱤᱫᱤ ᱟᱠᱟᱫ ᱠᱚᱣᱟᱭ, ᱩᱱ ᱚᱠᱛᱚ 6 ᱪᱟᱸᱫᱚ ᱦᱟᱹᱵᱤᱡ ᱫᱚ ᱱᱟᱯᱟᱭ ᱥᱟᱺᱦᱤᱡ ᱛᱮ ᱚᱲᱟᱜ ᱦᱚᱲ ᱥᱟᱞᱟᱜ ᱜᱟᱯᱟᱞᱢᱟᱨᱟᱣ ᱦᱩᱭᱩᱜ ᱠᱟᱱ ᱛᱟᱦᱮᱱᱟ ᱯᱷᱳᱱ ᱛᱮ᱾ ᱢᱮᱱᱠᱷᱟᱱ ᱤᱱᱟᱹ ᱛᱟᱭᱚᱢ ᱩᱱᱠᱩ ᱵᱟᱵᱟ ᱦᱚᱲ ᱥᱟᱞᱟᱜ ᱱᱩᱠᱩ ᱜᱷᱟᱨᱚᱸᱡᱽ ᱨᱮᱱ ᱦᱚᱲ ᱠᱚ ᱥᱟᱞᱟᱜ ᱡᱟᱦᱟᱸ ᱞᱮᱠᱟᱱᱟᱜ ᱡᱳᱜᱟᱡᱳᱜᱽ ᱫᱚ ᱵᱟᱝ ᱦᱩᱭᱩᱜ ᱠᱟᱱ ᱛᱟᱦᱮᱱᱟ᱾ ᱦᱮᱸ, ᱛᱷᱟᱱᱟ ᱨᱮᱞᱮ ᱠᱮᱥ ᱟᱠᱟᱫ ᱜᱮᱭᱟ᱾ ᱟᱞᱮ ᱛᱷᱟᱱᱟ ᱨᱮ, ᱟᱞᱮ ᱨᱮᱱ ᱚᱲᱟᱜ ᱦᱚᱲ ᱠᱚ ᱪᱟᱞᱟᱣ ᱟᱠᱟᱱ, ᱟᱫ ᱟᱠᱟᱫ ᱠᱚᱣᱟᱭ, ᱟᱞᱚᱢ ᱟᱱᱥᱟᱨᱤ ᱤᱫᱤ ᱟᱠᱟᱫ ᱠᱚ᱾ ᱵᱟᱠᱚ ᱦᱮᱡ ᱨᱩᱣᱟᱹᱲᱮᱫ ᱠᱚ, ᱠᱟᱥᱢᱤᱨ, ᱡᱚᱢᱢᱩ ᱠᱟᱥᱢᱤᱨ ᱨᱮ ᱤᱫᱤ ᱞᱮᱫ ᱠᱚ᱾ ᱟᱫᱚ ᱤᱫᱤ ᱞᱮᱫ ᱠᱚᱣᱟᱭ, ᱦᱩᱭᱱᱟᱠᱚ 4 ᱵᱚᱪᱷᱚᱨ ᱫᱚᱠᱚ ᱦᱩᱭᱱᱟ᱾ 4 ᱵᱚᱪᱷᱚᱨ ᱠᱚ ᱦᱩᱭᱱᱟ, ᱟᱫᱚ ᱩᱱᱠᱩᱣᱟᱜ ᱪᱮᱫ ᱜᱮ ᱵᱟᱞᱮ ᱵᱩᱡᱽ ᱫᱟᱲᱮᱭᱟᱜ ᱠᱟᱱᱟ᱾ ᱚᱱᱟ ᱛᱮᱞᱮ ᱠᱮᱥ ᱠᱟᱣᱫᱮᱭᱟ᱾ ᱟᱫᱚ ᱡᱮᱢᱚᱱ ᱩᱱᱤ ᱟᱹᱜᱩ ᱨᱩᱣᱟᱹᱲ ᱠᱟᱠᱚᱣᱟᱭ ᱡᱮᱢᱚᱱ ᱩᱱᱤ ᱚᱲᱟᱜ ᱦᱚᱲ, ᱚᱲᱟᱜ ᱛᱮᱜᱮ᱾ ᱟᱪᱪᱷᱟ, ᱛᱚ ᱛᱤᱱᱟᱹᱜ ᱫᱤᱱ ᱞᱟᱦᱟ ᱤᱫᱤ ᱠᱟᱜ ᱠᱚᱣᱟ, 2019 ᱜᱟᱱ ᱨᱮ? ᱦᱮᱸ, 2019 ᱨᱮ ᱤᱫᱤ ᱠᱟᱜ ᱠᱚᱣᱟ᱾ ᱟᱪᱪᱷᱟ, ᱛᱚ ᱱᱚᱣᱟ ᱵᱤᱪ ᱨᱮ ᱩᱱᱠᱩ ᱥᱟᱛᱮ ᱜᱟᱞᱢᱟᱨᱟᱣ ᱦᱩᱭᱩᱜ ᱠᱟᱱ ᱛᱟᱦᱮᱱ ᱜᱮᱭᱟ? ᱜᱟᱞᱢᱟᱨᱟᱣ ᱫᱚ ᱦᱩᱭ ᱞᱮᱱᱟ, ᱚᱱᱠᱟ 3 ᱢᱟᱹᱦᱱᱟᱹ ᱜᱟᱱ ᱯᱟᱥᱮᱡ ᱤᱧ ᱪᱟᱞᱟᱣ ᱞᱮᱱᱟ, ᱠᱟᱹᱴᱤᱡ ᱜᱤᱫᱽᱨᱟᱹ ᱛᱟᱦᱮᱸ ᱠᱟᱱᱟ ᱩᱱ ᱥᱚᱢᱚᱭ᱾ ᱟᱨ ᱤᱱᱟᱹ ᱠᱟᱛᱮ ᱫᱚ ᱛᱟᱭᱚᱢ ᱫᱚ ᱵᱟᱹᱧ ᱪᱟᱞᱟᱣ ᱵᱟᱲᱟ ᱞᱮᱱᱟ᱾ ᱛᱮ ᱚᱱᱮ ᱚᱱᱠᱟᱭ ᱨᱚᱲᱟ, ᱟᱨ ᱱᱚᱰᱮ ᱯᱮ ᱦᱤᱡᱩᱜ ᱠᱟᱱᱟ, ᱤᱧ ᱴᱷᱮᱱ ᱟᱯᱮ ᱨᱮᱱ ᱫᱚ ᱵᱟᱹᱧ ᱤᱫᱤ ᱟᱠᱟᱫ ᱠᱚᱣᱟ, ᱪᱤᱠᱟᱹ ᱟᱠᱟᱫ ᱠᱚᱣᱟ, ᱚᱱᱠᱟᱭ ᱨᱚᱲ ᱛᱮ ᱟᱫᱚ ᱛᱟᱭᱚᱢ ᱫᱚ ᱥᱟᱹᱨᱤᱜᱮ ᱵᱟᱹᱧ ᱪᱟᱞᱟᱣ ᱞᱮᱱᱟ᱾ ᱟᱞᱚᱢ ᱟᱱᱥᱟᱨᱤ ᱚᱱᱠᱟᱭ ᱨᱚᱲᱟ? ᱦᱮᱸ, ᱟᱞᱚᱢ ᱟᱱᱥᱟᱨᱤ ᱚᱱᱠᱟᱭ ᱨᱚᱲᱟ, ᱚᱱᱟ ᱤᱭᱟᱹᱛᱮ ᱵᱟᱹᱧ ᱪᱟᱞᱟᱣ ᱞᱮᱱᱟ᱾ ᱡᱟᱦᱟᱸ ᱟᱢᱨᱮᱱ ᱚᱲᱟᱜ ᱦᱚᱲ ᱠᱟᱹᱢᱤ ᱪᱟᱞᱟᱣ ᱞᱮᱱᱟ, ᱛᱚ ᱤᱱᱟᱹ ᱚᱸᱰᱮ ᱠᱚ ᱜᱟᱞᱢᱟᱨᱟᱣ ᱦᱩᱭᱩᱜ ᱠᱟᱱ ᱛᱟᱦᱮᱱ ᱜᱮᱭᱟ ᱯᱷᱳᱱ ᱛᱮ ᱥᱮ ᱵᱟᱝ? ᱯᱷᱳᱱ ᱛᱮ ᱜᱟᱞᱢᱟᱨᱟᱣ ᱦᱩᱭᱱᱟ ᱯᱟᱥᱮᱡ 3 ᱢᱟᱹᱦᱱᱟᱹ ᱜᱟᱱ ᱦᱩᱭᱱᱟ᱾ ᱟᱨ ᱛᱟᱭᱚᱢ ᱛᱮᱢᱟ ᱵᱟᱝ ᱦᱩᱭ ᱞᱮᱱ᱾ ᱛᱟᱭᱚᱢ ᱛᱮᱢᱟ ᱚᱱᱮ ᱚᱱᱠᱟᱧ ᱪᱟᱞᱟᱣ ᱵᱟᱲᱟ, ᱜᱟᱞᱢᱟᱨᱟᱣ ᱦᱚᱪᱚᱭᱤᱧ ᱢᱮ, ᱦᱟᱱᱛᱮ ᱨᱮ ᱦᱮᱱᱟᱭᱟ, ᱱᱚᱛᱮ ᱨᱮ ᱦᱮᱱᱟᱭᱟ, ᱚᱱᱮ ᱚᱱᱠᱟ ᱠᱚ ᱨᱚᱲᱟ᱾ ᱚᱱᱟ ᱤᱭᱟᱹᱛᱮ ᱵᱟᱹᱞᱤᱧ ᱜᱟᱞᱢᱟᱨᱟᱣ ᱞᱮᱫ ᱛᱟᱦᱮᱸ᱾ ᱱᱚᱣᱟ 5 ᱥᱟᱞ ᱦᱩᱭᱩᱜ ᱠᱟᱱᱟ, ᱛᱚ 5 ᱥᱟᱞ ᱵᱷᱤᱛᱨᱤ ᱛᱮ ᱚᱠᱚᱭ ᱴᱷᱮᱱ ᱵᱟᱯᱮ, ᱢᱩᱠᱷᱤᱭᱟᱹ ᱠᱚ ᱥᱮ ᱱᱮᱛᱟ ᱠᱚ ᱵᱟᱯᱮ ᱞᱟᱹᱭᱟᱫ ᱠᱚᱣᱟ? ᱵᱟᱞᱮ ᱞᱟᱹᱭ ᱠᱟᱣᱟᱫ ᱠᱚᱣᱟ᱾ ᱩᱱ ᱡᱚᱠᱷᱚᱱ ᱫᱚ ᱠᱚᱭᱚᱜ ᱦᱚᱨ ᱞᱮ ᱛᱟᱦᱮᱸ ᱠᱟᱱᱟ ᱛᱚ, ᱦᱤᱡᱩᱜ ᱟᱠᱚ, ᱦᱤᱡᱩᱜ ᱟᱠᱚ, ᱟᱹᱜᱩ ᱠᱚᱣᱟᱭ᱾ ᱚᱱᱟ ᱤᱭᱟᱹᱛᱮ ᱠᱚᱭᱚᱜ ᱦᱚᱨ ᱠᱟᱜ ᱛᱮ, ᱟᱫᱚ ᱱᱚᱜᱼᱚᱭ ᱱᱤᱛ ᱦᱟᱹᱨᱤᱡ ᱦᱚᱸ ᱵᱟᱠᱚ ᱦᱤᱡᱩᱜ ᱠᱟᱱᱛᱮ ᱱᱤᱛᱚᱜ ᱫᱚᱞᱮ ᱠᱮᱥ ᱠᱮᱫᱟ᱾ ᱟᱪᱪᱷᱟ, ᱛᱚ ᱯᱩᱞᱤᱥ ᱟᱯᱮ ᱚᱲᱟᱜ ᱠᱚ ᱦᱮᱡ ᱥᱮᱴᱮᱨ ᱵᱟᱲᱟ ᱟᱠᱟᱱ ᱜᱮᱭᱟ? ᱵᱟᱠᱚ ᱦᱮᱡ ᱟᱠᱟᱱᱟ᱾ ᱟᱪᱪᱷᱟ᱾ ᱩᱱᱤ ᱟᱞᱚᱢ ᱟᱱᱥᱟᱨᱤ ᱫᱚ ᱚᱠᱟᱨᱮᱱ ᱠᱟᱱᱟᱭ? ᱫᱩᱫᱷᱟᱱᱤ᱾ ᱥᱤᱠᱟᱨᱤᱯᱟᱲᱟ? ᱦᱮᱸ, ᱥᱤᱠᱟᱨᱤᱯᱟᱲᱟ ᱛᱷᱟᱱᱟ ᱯᱟᱲᱟᱜ ᱠᱟᱱ ᱛᱟᱠᱚᱣᱟ᱾ ᱟᱪᱪᱷᱟ, ᱧᱮᱞ ᱠᱟᱫᱮ ᱜᱮᱭᱟ ᱯᱮ? ᱦᱮᱸ, ᱧᱮᱞ ᱠᱟᱫᱮ᱾ ᱟᱪᱪᱷᱟ, ᱚᱱᱮ ᱤᱫᱤ ᱞᱟᱦᱟᱨᱮ ᱱᱚᱸᱰᱮ ᱠᱚ ᱤᱫᱤᱭᱮᱫ ᱠᱚ ᱛᱟᱦᱮᱱᱟ, ᱡᱚᱵ ᱠᱟᱹᱢᱤ, ᱛᱚ ᱩᱱ ᱡᱚᱠᱷᱚᱱ ᱪᱮᱫ ᱮ ᱢᱮᱛᱟᱜ ᱯᱮ ᱛᱟᱦᱮᱱᱟ? ᱩᱱ ᱡᱚᱠᱷᱮᱡ ᱫᱚ ᱪᱮᱫ ᱮ ᱢᱮᱛᱟᱜᱼᱟ, ᱤᱧ ᱫᱚᱭ ᱢᱮᱛᱟ ᱦᱚᱴᱚ ᱟᱹᱫᱤᱧ ᱛᱟᱦᱮᱱᱟ᱾ ᱩᱱ ᱡᱚᱠᱷᱮᱡ ᱪᱟᱞᱟᱜ ᱥᱚᱢᱚᱭ ᱦᱚᱸ ᱯᱚᱭᱥᱟ 1000 ᱴᱟᱠᱟᱭ ᱫᱚᱦᱚ ᱠᱮᱫᱟ᱾ ᱟᱫᱚ ᱩᱱ ᱥᱚᱢᱚᱭᱮ ᱢᱮᱛᱟᱣᱫᱤᱧᱟ, ᱢᱟ ᱦᱟᱸᱜ ᱪᱟᱞᱟᱣ ᱛᱤᱭᱳᱜ ᱠᱟᱛᱮ ᱤᱧ ᱠᱩᱞ ᱜᱚᱫ ᱠᱟᱜᱼᱟ᱾ ᱟᱫᱚ ᱮᱱᱛᱮ ᱪᱟᱞᱟᱣ ᱛᱤᱭᱳᱜ ᱠᱟᱛᱮ ᱢᱟ ᱱᱚᱜᱼᱚᱭ ᱵᱟᱭ ᱠᱩᱞ ᱞᱮᱫ, ᱟᱨ ᱮᱱᱛᱮ ᱱᱚᱜᱼᱚᱭ ᱱᱤᱛ ᱦᱟᱹᱨᱤᱡ ᱵᱟᱞᱮ ᱧᱟᱢ ᱞᱮᱫ ᱯᱚᱭᱥᱟ ᱜᱮ᱾ ᱱᱤᱛᱚᱜ ᱮ ᱢᱮᱱᱫᱟ, ᱵᱟᱹᱧ ᱧᱮᱞ ᱠᱟᱜ ᱠᱚ ᱛᱟᱯᱮᱭᱟ ᱟᱯᱮ ᱨᱮᱱ ᱫᱚ, ᱵᱟᱹᱧ ᱵᱟᱲᱟᱭᱟ᱾ ᱵᱟᱯᱮ ᱢᱮᱛᱟᱭ ᱠᱟᱱᱟ ᱠᱤ ᱤᱫᱤ ᱞᱮᱫ ᱠᱚᱣᱟᱢ ᱟᱢ ᱜᱮ? ᱟᱫᱚ ᱮᱱᱛᱮ ᱱᱤᱛᱚᱜ ᱢᱟ ᱚᱱᱮ ᱥᱟᱢᱱᱮ ᱨᱮ ᱚᱱᱠᱟ ᱞᱮ ᱨᱚᱲ ᱵᱟᱲᱟ ᱠᱮᱫ ᱛᱮ, ᱩᱱ ᱡᱚᱠᱷᱮᱡ ᱚᱱᱠᱟᱭ ᱢᱮᱱ ᱠᱮᱫ ᱛᱮ ᱱᱤᱛᱚᱜ ᱵᱟᱞᱮ ᱪᱟᱞᱟᱣ ᱠᱟᱱᱟ᱾ ᱟᱫᱚ ᱚᱱᱟ ᱛᱮᱞᱮ ᱢᱮᱱᱫᱟ, ᱦᱚᱸ, ᱱᱩᱭ ᱫᱚ ᱟᱡ ᱴᱷᱮᱡ ᱪᱟᱞᱟᱜ ᱠᱟᱱ ᱠᱷᱟᱡ ᱢᱟᱭ ᱚᱱᱮ ᱚᱱᱠᱟᱭ ᱨᱚᱲᱮᱫ ᱠᱟᱱ, ᱛᱷᱟᱱᱟ ᱨᱮᱜᱮ ᱵᱚᱱ ᱠᱮᱥᱟ, ᱚᱸᱰᱮ ᱠᱷᱚᱡ ᱜᱮ ᱪᱮᱫ ᱵᱚᱱ ᱵᱩᱡᱟ ᱪᱮᱫ ᱵᱟᱝ᱾ ᱤᱱᱟᱹ ᱛᱟᱭᱚᱢ ᱠᱟᱹᱢᱤ ᱡᱚᱝ ᱦᱚᱲ ᱨᱮᱱ ᱟᱡᱤ ᱮᱨᱟ ᱡᱚᱵᱟ ᱥᱚᱨᱮᱱ ᱥᱟᱶᱛᱮ ᱢᱟᱹᱱᱤ ᱠᱤᱥᱠᱩ, ᱢᱤᱫ ᱦᱩᱰᱤᱧ ᱠᱩᱲᱤ ᱜᱤᱫᱽᱨᱟᱹ ᱥᱩᱢᱤ ᱢᱩᱨᱢᱩ, ᱥᱟᱱᱟᱢ ᱦᱚᱲ ᱩᱱᱤ ᱮᱡᱮᱱᱴ ᱟᱞᱚᱢ ᱟᱱᱥᱟᱨᱤ ᱚᱲᱟᱜ ᱨᱮ ᱪᱟᱞᱟᱣ ᱠᱟᱛᱮ ᱟᱠᱚᱨᱮᱱ ᱚᱲᱟᱜ ᱦᱚᱲ ᱵᱟᱵᱚᱫ ᱛᱮ ᱠᱷᱚᱡᱽ ᱛᱚᱞᱟᱥ ᱠᱚ ᱦᱟᱛᱟᱣ ᱠᱮᱫᱟ᱾ ᱢᱮᱱᱠᱷᱟᱱ ᱚᱲᱟᱜ ᱨᱮ ᱩᱱᱠᱩ ᱥᱮᱴᱮᱨ ᱛᱟᱭᱚᱢ ᱟᱞᱚᱢ ᱟᱱᱥᱟᱨᱤ ᱞᱟᱹᱭ ᱠᱟᱜ ᱠᱚᱣᱟ ᱡᱮ, ᱟᱯᱮ ᱤᱧ ᱵᱟᱹᱧ ᱪᱤᱱᱦᱟᱹᱣᱮᱫ ᱯᱮᱭᱟ, ᱟᱯᱮ ᱫᱚ ᱚᱠᱟ ᱠᱷᱚᱱ ᱯᱮ ᱦᱮᱡ ᱟᱠᱟᱱᱟ ᱟᱨ ᱱᱚᱰᱮ ᱠᱷᱚᱱ ᱫᱚ ᱧᱤᱨ ᱡᱚᱱᱚᱜ ᱯᱮ, ᱵᱟᱝᱠᱷᱟᱱ ᱫᱚ ᱱᱟᱯᱟᱭ ᱵᱟᱝ ᱦᱩᱭᱩᱜᱼᱟ᱾ ᱠᱩᱞᱤ ᱜᱮ ᱯᱚᱨ ᱪᱟᱞᱟᱜ ᱟᱞᱮ ᱩᱱᱤ ᱚᱲᱟᱜ ᱛᱮ, ᱮᱜᱮᱨ ᱞᱮᱭᱟᱭ, ᱢᱮᱛᱟ ᱞᱮᱭᱟ, "ᱟᱯᱮ ᱫᱚ ᱵᱟᱹᱧ ᱧᱮᱞ ᱠᱟᱜ ᱯᱮᱭᱟ, ᱚᱠᱚᱭ ᱠᱟᱱᱟ ᱯᱮ? ᱪᱟᱞᱟᱜ ᱯᱮ ᱱᱚᱸᱰᱮ ᱠᱷᱚᱱ, ᱟᱨ ᱯᱮ ᱦᱤᱡᱩᱜ ᱠᱷᱟᱱ ᱱᱚᱣᱟ ᱵᱨᱟᱦᱢᱚᱱᱤ ᱜᱟᱰᱟ ᱨᱮ ᱜᱚᱡ ᱠᱟᱛᱮ ᱤᱧ ᱜᱤᱰᱤ ᱠᱟᱯᱮᱭᱟ᱾" ᱜᱷᱟᱨᱚᱸᱡᱽ ᱨᱮᱱ ᱦᱚᱲ ᱠᱚᱣᱟᱜ ᱟᱨᱳᱯ ᱢᱮᱱᱟᱜ ᱠᱟᱫᱟ ᱡᱮ ᱟᱞᱚᱢ ᱟᱱᱥᱟᱨᱤ ᱫᱚ ᱟᱞᱮ ᱜᱚᱡ ᱨᱮᱭᱟᱜ ᱦᱚᱸ ᱦᱩᱢᱠᱤ ᱮᱢ ᱠᱟᱜ ᱞᱮᱭᱟᱭ᱾ ᱢᱮᱱᱠᱷᱟᱱ ᱠᱟᱛᱷᱟ ᱦᱤᱡᱩᱜ ᱠᱟᱱᱟ ᱡᱮ ᱡᱷᱟᱲᱠᱷᱚᱸᱰ ᱯᱚᱱᱚᱛ ᱥᱳᱱᱟᱨ ᱞᱮᱠᱟᱱ ᱯᱚᱱᱚᱛ ᱨᱮ ᱛᱤᱦᱤᱧ ᱚᱸᱰᱮ ᱨᱮᱱ ᱛᱷᱟᱹᱱᱤᱛ ᱦᱚᱲ ᱠᱚᱜᱮ ᱟᱹᱰᱤ ᱮᱴᱠᱮᱴᱚᱬᱮ ᱛᱟᱞᱟᱛᱮ ᱟᱠᱚᱣᱟᱜ ᱡᱤᱭᱚᱱ ᱠᱚ ᱠᱷᱟᱸᱰᱟᱣ ᱮᱫᱟ᱾ ᱱᱤᱡᱮᱨᱟᱜ ᱥᱚᱝᱥᱟᱨ ᱪᱟᱹᱞᱩ ᱞᱟᱹᱜᱤᱫ ᱛᱮ ᱱᱤᱛ ᱵᱟᱦᱨᱮ ᱯᱚᱱᱚᱛ ᱛᱮ ᱠᱟᱹᱢᱤ ᱪᱟᱞᱟᱣ ᱦᱩᱭᱩᱜ ᱠᱟᱱ ᱛᱟᱠᱚᱣᱟ᱾ ᱡᱷᱟᱲᱠᱷᱚᱸᱰ ᱯᱚᱱᱚᱛ ᱨᱮᱱ ᱥᱚᱨᱠᱟᱨ ᱱᱤᱛ ᱨᱮᱸᱜᱮᱡ ᱱᱟᱪᱟᱨ ᱦᱚᱲ ᱠᱚ ᱞᱟᱹᱜᱤᱫ ᱛᱮ ᱟᱹᱰᱤ ᱞᱮᱠᱟᱱᱟᱜ ᱭᱳᱡᱽᱱᱟᱭ ᱮᱢᱟ ᱠᱚ ᱠᱟᱱᱟ᱾ ᱢᱮᱱᱠᱷᱟᱱ ᱠᱩᱠᱞᱤ ᱨᱟᱠᱟᱵᱚᱜ ᱠᱟᱱᱟ ᱡᱮ ᱱᱩᱠᱩ ᱨᱮᱸᱜᱮᱡ ᱱᱟᱪᱟᱨ ᱦᱚᱲ ᱪᱮᱫᱟᱜ ᱵᱟᱝ ᱠᱚ ᱧᱟᱢᱮᱫ ᱠᱟᱱᱟ ᱱᱚᱣᱟ ᱭᱳᱡᱽᱱᱟ ᱨᱮᱭᱟᱜ ᱞᱟᱵᱷ? ᱪᱮᱫᱟᱜ ᱱᱚᱝᱠᱟᱱ ᱠᱟᱹᱢᱤ ᱧᱟᱢ ᱞᱟᱹᱜᱤᱫ ᱛᱮ ᱵᱟᱦᱨᱮ ᱯᱚᱱᱚᱛ ᱪᱟᱞᱟᱜ ᱦᱩᱭᱩᱜ ᱠᱟᱱ ᱛᱟᱠᱚᱣᱟ, ᱡᱟᱦᱟᱸ ᱠᱷᱟᱹᱛᱤᱨ ᱛᱮ ᱠᱟᱴᱷᱤᱠᱩᱱᱰ ᱨᱮ ᱢᱮᱱᱟᱜ ᱠᱟᱜ ᱠᱚ ᱱᱩᱠᱩ ᱜᱷᱟᱨᱚᱸᱡᱽ ᱞᱮᱠᱟᱜᱮ ᱟᱠᱚ ᱵᱟᱵᱟ ᱦᱚᱲ ᱯᱟᱱᱛᱮ ᱞᱟᱹᱜᱤᱫ ᱛᱮ ᱛᱷᱟᱱᱟ ᱨᱮ FIR ᱦᱩᱭᱩᱜ ᱠᱟᱱ ᱛᱟᱠᱚᱣᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾